ᱱᱩᱭ ᱵᱩᱱᱩ ᱡᱚᱢ ᱫᱟ, ᱚᱲᱟᱜ ᱠᱷᱚᱱᱮ ᱦᱮᱡ ᱠᱟᱱᱟ ᱥᱠᱩᱞ᱾ ᱛᱮᱦᱮᱧ ᱤᱰᱞᱤ ᱠᱚ ᱮᱢ ᱠᱟᱜ ᱯᱮᱭᱟ? ᱱᱚᱜᱼᱚᱭ ᱵᱩᱱᱩ ᱤᱰᱞᱤ ᱠᱚ ᱮᱢ᱾ ᱮ ᱱᱟ, ᱚᱠᱚᱭ ᱵᱷᱩᱜᱟᱹᱜ ᱠᱟᱜ ᱛᱟᱭᱟ ᱢᱟᱥᱮ ᱜᱤᱫᱽᱨᱟᱹ? ᱱᱟᱣᱟ ᱵᱮᱜᱽ, ᱵᱩᱱᱩᱣᱟᱜ ᱵᱮᱜᱽ ᱧᱮᱞ ᱯᱮ᱾ ᱵᱳᱛᱚᱞ ᱫᱟᱜ ᱦᱚᱸᱠᱚ ᱧᱩ ᱪᱟᱵᱟ ᱠᱟᱛᱟᱭᱟ ᱜᱤᱫᱽᱨᱟᱹ᱾ ᱮ ᱱᱟ, ᱜᱤᱫᱽᱨᱟᱹ ᱫᱚ ᱱᱚᱜᱼᱚᱭ ᱪᱮᱠᱟ ᱠᱚ ᱵᱷᱩᱜᱟᱹᱜ ᱠᱟᱜ ᱛᱟᱭᱟ ᱱᱟᱣᱟ ᱵᱮᱜᱽ ᱢᱟᱥᱮ, ᱪᱮᱫᱠᱟ ᱵᱚᱫᱢᱟᱥ ᱜᱤᱫᱽᱨᱟᱹ ᱢᱮᱱᱟᱜ ᱠᱚᱣᱟ᱾ ᱛᱤᱱᱟᱹᱜ ᱮᱢ ᱦᱟᱛᱟᱣᱟ ᱫᱤᱱ ᱫᱚ ᱟᱫᱚ? ᱦᱚᱯᱚᱱ ᱢᱟ ᱛᱟᱹᱠᱤᱱ ᱫᱚᱠᱤᱱ ᱨᱩᱣᱟᱹᱜ ᱠᱟᱱᱟ, ᱩᱱᱠᱤᱱ ᱫᱚ ᱵᱟᱹᱠᱤᱱ ᱛᱟᱦᱮᱸ ᱦᱟᱛᱟᱲᱚᱜᱼᱟ, ᱪᱟᱞᱟᱜ ᱟᱹᱠᱤᱱ ᱚᱲᱟᱜ ᱜᱮ᱾ ᱚᱲᱟᱜ᱾ ᱦᱳᱢᱣᱟᱨᱠ ᱠᱚᱠᱚ ᱮᱢᱟᱣ ᱠᱟᱱᱟ ᱫᱚ᱾ ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ, ᱛᱮᱦᱮᱧ ᱫᱚ ᱚᱲᱟᱜ ᱠᱷᱚᱱᱟᱜ ᱫᱚ ᱵᱷᱤᱰᱤᱭᱳ ᱵᱟᱹᱧ ᱥᱩᱨᱩ ᱠᱟᱫᱟ, ᱟᱹᱰᱤ ᱦᱚᱨᱚᱵᱚᱨᱚ ᱜᱤᱧ ᱦᱤᱡᱩᱜ ᱠᱟᱱᱟ᱾ ᱛᱚ, ᱵᱟᱹᱵᱩ ᱛᱟᱠᱚ ᱥᱠᱩᱞ ᱪᱷᱩᱴᱤᱜᱼᱟ 10:10 ᱨᱮ, ᱟᱨ ᱱᱤᱛᱚᱜ ᱵᱟᱡᱟᱜ ᱠᱟᱱᱟ 9:46᱾ ᱛᱚ, ᱞᱟᱦᱟ ᱨᱮᱜᱮᱧ ᱩᱰᱩᱝ ᱠᱟᱱᱟ, ᱞᱟᱦᱟ ᱨᱮᱜᱮᱧ ᱩᱰᱩᱝ ᱠᱟᱱᱟ ᱮᱭ ᱠᱟᱨᱚᱱ ᱜᱮ᱾ ᱛᱚ, ᱪᱟᱞᱟᱜ ᱠᱟᱹᱱᱟᱹᱧ ᱱᱚᱸᱰᱮ ᱢᱟᱹᱭ ᱛᱟᱠᱚ ᱴᱷᱮᱱ, ᱚᱸᱰᱮ ᱠᱟᱹᱴᱤᱡ ᱫᱚᱨᱠᱟᱨ ᱢᱮᱱᱟᱜ ᱛᱤᱧᱟ᱾ ᱛᱚ, ᱚᱸᱰᱮ ᱞᱟᱦᱟᱧ ᱪᱟᱞᱟᱜᱼᱟ, ᱛᱟᱨᱯᱚᱨᱮ ᱦᱟᱸᱜ ᱤᱧ ᱛᱮᱜᱮ 10ᱴᱟ ᱵᱟᱡᱟᱜᱼᱟ᱾ ᱛᱚ, ᱥᱩᱨ ᱜᱮᱭᱟ ᱛᱚ, ᱛᱟᱨᱯᱚᱨᱮ ᱟᱹᱜᱩᱧ ᱪᱟᱞᱟᱜᱼᱟ ᱦᱟᱸᱜ᱾ ᱛᱚ, ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱧᱮᱞ ᱛᱮ ᱛᱟᱵᱚᱱ ᱯᱮ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ, ᱦᱩᱰᱤᱧ ᱦᱚᱯᱚᱱ ᱢᱟᱹᱭ ᱛᱚ ᱟᱹᱰᱤ ᱜᱮ ᱦᱚᱲᱢᱚ ᱠᱷᱟᱨᱟᱯ ᱞᱮᱱ ᱛᱟᱭᱟ, ᱛᱚ ᱱᱟᱨᱥᱤᱝ ᱦᱳᱢ ᱨᱮᱞᱮ ᱵᱷᱚᱨᱛᱤ ᱞᱮᱫᱮ ᱛᱟᱦᱮᱸᱫ᱾ ᱴᱷᱤᱠ ᱜᱮᱭᱟ, ᱪᱟᱞᱟᱣ ᱦᱩᱭ ᱞᱮᱱ ᱜᱮ, ᱚᱸᱰᱮ ᱜᱮᱞᱤᱧ ᱪᱟᱞᱟᱜ ᱠᱟᱱᱟ, ᱛᱟᱞᱟ ᱢᱟᱹᱭ ᱛᱟᱠᱚ ᱢᱮᱱᱟᱜ ᱠᱚᱣᱟ᱾ ᱱᱩᱠᱩ ᱫᱟᱠᱟ ᱠᱚᱠᱚ ᱡᱚᱢ ᱮᱫᱟ᱾ ᱞᱟᱹᱭᱫᱟᱹᱧ ᱦᱟᱯᱮᱧ ᱪᱟᱞᱟᱣ ᱞᱮᱱ ᱜᱮ᱾ ᱵᱩᱱᱩ, ᱟᱡᱠᱮ ᱤᱰᱞᱤ ᱫᱤᱭᱮᱪᱷᱤᱞᱳ? ᱱᱩᱭ ᱵᱩᱱᱩ ᱡᱚᱢ ᱫᱟ, ᱚᱲᱟᱜ ᱠᱷᱚᱱᱮ ᱦᱮᱡ ᱠᱟᱱᱟ ᱥᱠᱩᱞ᱾ ᱛᱮᱦᱮᱧ ᱤᱰᱞᱤ ᱠᱚ ᱮᱢ ᱠᱟᱜ ᱯᱮᱭᱟ? ᱱᱚᱜᱼᱚᱭ ᱵᱩᱱᱩ ᱤᱰᱞᱤ ᱠᱚ ᱮᱢ᱾ ᱮ ᱱᱟ, ᱚᱠᱚᱭ ᱵᱷᱩᱜᱟᱹᱜ ᱠᱟᱜ ᱛᱟᱭᱟ ᱢᱟᱥᱮ ᱜᱤᱫᱽᱨᱟᱹ? ᱱᱟᱣᱟ ᱵᱮᱜᱽ, ᱟᱨ ᱵᱩᱱᱩᱣᱟᱜ ᱵᱮᱜᱽ ᱧᱮᱞ ᱯᱮ᱾ ᱵᱚᱛᱚᱞ ᱫᱟᱜ ᱦᱚᱸᱠᱚ ᱧᱩ ᱪᱟᱵᱟ ᱠᱟᱜ ᱛᱟᱭᱟ ᱜᱤᱫᱽᱨᱟᱹ᱾ ᱮ ᱱᱟ, ᱜᱤᱫᱽᱨᱟᱹ ᱫᱚ ᱱᱚᱜᱼᱚᱭ ᱪᱮᱫᱠᱟ ᱠᱚ ᱵᱷᱩᱜᱟᱹᱜ ᱠᱟᱜ ᱛᱟᱭᱟ ᱱᱟᱣᱟ ᱵᱮᱜᱽ ᱢᱟᱥᱮ, ᱪᱮᱫᱠᱟ ᱵᱚᱫᱢᱟᱥ ᱜᱤᱫᱽᱨᱟᱹ ᱢᱮᱱᱟᱜ ᱠᱚᱣᱟ᱾ ᱛᱤᱱᱟᱹᱜ ᱮᱢ ᱦᱟᱛᱟᱣᱟ ᱫᱤᱱ ᱫᱚ ᱟᱫᱚ? ᱦᱚᱯᱚᱱ ᱢᱟ ᱛᱟᱹᱠᱤᱱ ᱫᱚᱠᱤᱱ ᱨᱩᱣᱟᱹᱜ ᱠᱟᱱᱟ, ᱩᱱᱠᱤᱱ ᱫᱚ ᱵᱟᱹᱠᱤᱱ ᱛᱟᱦᱮᱸ ᱦᱟᱛᱟᱲᱚᱜᱼᱟ᱾ ᱪᱟᱞᱟᱜ ᱟᱹᱠᱤᱱ ᱚᱲᱟᱜ ᱜᱮ᱾ ᱚᱲᱟᱜ ᱦᱳᱢᱣᱟᱨᱠ ᱠᱚᱠᱚ ᱮᱢᱟ ᱠᱚ ᱠᱟᱱᱟ, ᱟᱫᱚ ᱚᱸᱰᱮ ᱠᱷᱚᱱᱟᱜ ᱫᱚ ᱚᱠᱟᱨᱮᱢ ᱧᱟᱢᱟ? ᱧᱟᱢᱟ᱾ ᱠᱩᱞᱤ ᱠᱷᱟᱡ ᱴᱷᱤᱠ ᱴᱷᱟᱠ ᱵᱟᱭ ᱚᱞ ᱫᱟᱲᱮᱭᱟᱜᱼᱟ᱾ ᱚᱲᱟᱜ ᱠᱷᱚᱱᱟᱜ ᱜᱮᱠᱤᱱ ᱦᱤᱡᱩᱜ ᱠᱟᱱᱟ, ᱵᱩᱱᱩ ᱵᱩᱵᱩ ᱥᱮ ᱵᱩᱱᱩ ᱵᱩᱵᱩ, ᱵᱟᱱᱟ ᱦᱚᱲ ᱵᱩᱵᱩ᱾ ᱟᱨ ᱱᱚᱣᱟ ᱫᱷᱟᱨᱮ ᱫᱚ ᱱᱩᱭ ᱛᱟᱞᱟ ᱢᱟᱹᱭ ᱫᱚᱢᱮ ᱵᱮᱥᱛᱚ ᱠᱟᱱᱟᱭ᱾ ᱫᱟᱠᱟ ᱠᱚ ᱤᱥᱤᱱ ᱟᱠᱟᱫ ᱠᱚᱣᱟᱭ, ᱫᱟᱠᱟᱭ ᱤᱥᱤᱱ ᱟᱠᱟᱫᱟ᱾ ᱟᱨ ᱡᱤᱞ ᱩᱛᱩ ᱠᱟᱜ ᱠᱚᱣᱟ, ᱣᱟᱣ, ᱥᱤᱵᱤᱞ ᱜᱮ ᱧᱮᱞᱚᱜ ᱠᱟᱱᱟ, ᱡᱤᱞ ᱩᱛᱩ ᱠᱟᱜ ᱠᱚᱣᱟ᱾ ᱦᱚᱯᱚᱱ ᱢᱟᱹᱭ ᱛᱟᱠᱚ ᱨᱮᱜᱮ ᱱᱩᱭ ᱛᱟᱞᱟ ᱢᱟᱹᱭ ᱛᱟᱦᱮᱸ ᱦᱟᱛᱟᱲᱚᱜ ᱠᱟᱱᱟ᱾ ᱩᱱᱫᱤᱱ ᱫᱚ ᱦᱚᱯᱚᱱ ᱢᱟᱹᱭ ᱟᱹᱜᱩ ᱠᱟᱛᱮ ᱡᱚᱢ ᱦᱚᱪᱚ ᱠᱚ ᱛᱟᱦᱮᱸᱫ, ᱱᱤᱛᱚᱜ ᱫᱚ ᱛᱟᱞᱟ ᱢᱟᱹᱭ ᱟᱹᱜᱩ ᱠᱟᱛᱮ ᱱᱚᱰᱮ ᱡᱚᱢ ᱦᱚᱪᱚᱭᱮᱫ ᱠᱚᱣᱟ᱾ ᱵᱮᱥᱛᱚ ᱠᱟᱱᱟᱭ ᱤᱧ ᱟᱹᱜᱩ᱾ ᱪᱟᱞᱟᱜ ᱤᱧ ᱟᱫᱚ ᱟᱹᱜᱩ ᱵᱟᱹᱵᱩ ᱛᱟᱹᱠᱤᱱ, ᱵᱟᱹᱵᱩ ᱦᱚᱸ ᱢᱮᱱᱟᱭᱟᱭ᱾ ᱟᱨ ᱱᱩᱭ ᱦᱚᱯᱚᱱ ᱢᱟᱹᱭ ᱛᱟᱹᱠᱤᱱ ᱫᱚ ᱦᱟᱸᱜ ᱚᱲᱟᱜ ᱠᱤᱱ ᱪᱟᱞᱟᱜᱼᱟ, ᱟᱨ ᱱᱩᱠᱩ ᱛᱟᱞᱟ ᱢᱟᱹᱭ ᱛᱟᱠᱚ ᱫᱚ ᱱᱚᱜᱼᱚᱭ ᱛᱟᱨᱟᱥᱤᱧ ᱵᱮᱲᱟ 4:30ᱴᱟ ᱵᱟᱡᱟᱜ ᱠᱟᱱᱟ, ᱟᱨ ᱮᱱᱟᱝ ᱢᱟ ᱵᱟᱹᱵᱩ ᱛᱟᱹᱠᱤᱱ ᱥᱠᱩᱞ ᱟᱹᱜᱩ ᱯᱚᱨᱮ ᱠᱷᱚᱱᱟᱜ ᱜᱮ ᱟᱯᱮ ᱥᱟᱞᱟᱜ ᱛᱚ ᱟᱹᱰᱤ ᱜᱷᱟᱹᱲᱤᱡ ᱵᱟᱹᱧ ᱧᱟᱯᱟᱢ ᱟᱠᱟᱱᱟ᱾ ᱛᱚ ᱵᱟᱹᱵᱩ ᱛᱩᱯᱩ ᱦᱚᱪᱚ, ᱡᱚᱢ ᱦᱚᱪᱚ, ᱩᱱᱤ ᱟᱨᱚ ᱯᱟᱲᱦᱟᱜ ᱤᱧ ᱠᱩᱞ ᱠᱮᱫᱮᱭᱟ᱾ ᱛᱟᱨᱯᱚᱨᱮ ᱛᱤᱠᱤᱱ ᱵᱮᱲᱟ ᱤᱧᱦᱚᱸ ᱦᱟᱱᱟ ᱠᱚᱧ, ᱚᱲᱟᱜ ᱠᱚᱧ ᱥᱟᱯᱷᱟ ᱠᱮᱫ ᱛᱤᱧᱟ᱾ ᱛᱟᱨᱯᱚᱨᱮ ᱟᱹᱰᱤ ᱠᱤᱪᱷᱩ ᱠᱟᱹᱢᱤ ᱛᱟᱦᱮᱱ ᱛᱤᱧ ᱜᱮᱭᱟ, ᱥᱠᱩᱞ ᱠᱷᱚᱱᱟᱜ ᱟᱹᱜᱩ ᱠᱟᱛᱮ ᱤᱧᱟᱹᱜ ᱦᱚᱸ ᱚᱲᱟᱜ ᱠᱚᱨᱮᱱᱟᱜ ᱥᱟᱯᱷᱟ ᱠᱚ, ᱛᱟᱨᱯᱚᱨᱮ ᱛᱩᱯᱩ ᱡᱚᱢ, ᱛᱩᱯᱩ ᱡᱚᱢ ᱮᱱᱠᱷᱟᱱ ᱛᱟᱨᱯᱚᱨᱮ ᱚᱞᱚᱥ ᱜᱤᱧ ᱵᱩᱡᱷᱟᱹᱣ ᱠᱮᱫᱟ᱾ ᱟᱫᱚ ᱞᱟᱹᱭᱫᱟᱹᱧ ᱱᱤᱛᱚᱜ ᱫᱚ ᱵᱷᱤᱰᱤᱭᱳ ᱵᱟᱹᱧ ᱠᱚᱨᱟᱣᱟ᱾ ᱢᱚᱱᱮ ᱠᱤᱫᱤᱧ ᱟᱫᱚ ᱱᱤᱛᱚᱜ ᱫᱚ ᱵᱷᱤᱰᱤᱭᱳ ᱵᱟᱹᱧ ᱠᱚᱨᱟᱣᱟ, ᱫᱷᱤᱱᱟᱹᱝ ᱛᱟᱨᱟᱥᱤᱧ᱾ ᱛᱚ ᱱᱚᱜᱼᱚᱭ ᱟᱨᱦᱚᱸ ᱱᱤᱛᱚᱜ ᱟᱯᱮ ᱠᱚ ᱥᱟᱢᱟᱝ ᱛᱮ ᱟᱨ ᱡᱟᱹᱯᱤᱫ ᱠᱷᱚᱱᱟᱜ ᱵᱮᱨᱮᱫ ᱠᱟᱛᱮ ᱱᱚᱜᱼᱚᱭ ᱯᱷᱨᱮᱥ ᱵᱟᱲᱟ ᱦᱩᱭ ᱠᱟᱱᱟ᱾ ᱟᱨ ᱪᱮᱫ ᱠᱚ ᱞᱟᱹᱭᱟ, ᱨᱮᱸᱜᱮᱡ ᱤᱧ ᱠᱟᱱ ᱛᱟᱦᱮᱸᱫ ᱫᱚᱢᱮ᱾ ᱟᱞᱮᱭᱟᱜ ᱱᱚᱰᱮ ᱥᱩᱨ ᱨᱮᱜᱮ ᱫᱚᱠᱟᱱ ᱢᱮᱱᱟᱜᱼᱟ᱾ ᱛᱚ ᱱᱚᱜᱼᱚᱭ ᱟᱹᱜᱩᱣᱟᱱᱤᱧ ᱵᱟᱨᱭᱟ ᱢᱟᱞᱯᱩᱣᱟ᱾ ᱢᱟᱞᱯᱩᱣᱟ ᱜᱮᱞᱮ ᱞᱟᱹᱭᱟ, ᱪᱮᱫ ᱯᱮ ᱞᱟᱹᱭᱟ ᱟᱯᱮ ᱫᱚ ᱵᱟᱹᱧ ᱵᱟᱲᱟᱭᱟ ᱟᱯᱮ ᱥᱮᱫ ᱫᱚ᱾ ᱨᱩᱴᱤ ᱨᱮᱱᱟᱜ ᱡᱟᱦᱟᱸ ᱢᱟᱱᱮ ᱥᱩᱠᱱᱳ ᱜᱮ ᱟᱹᱠᱷᱨᱤᱧᱟᱠᱚ ᱡᱟᱦᱟᱸ ᱮᱢᱱᱤ ᱢᱟᱱᱮ ᱱᱚᱣᱟ ᱵᱷᱩᱥᱤᱢᱟᱞ ᱫᱚᱠᱟᱱ ᱠᱚᱨᱮ ᱧᱟᱢᱚᱜᱼᱟ᱾ ᱟᱨ ᱱᱩᱭ ᱨᱚ ᱥᱟᱨᱟᱫᱤᱱ ᱦᱤᱡᱩᱜ ᱚᱱᱟ, ᱢᱟᱱᱮ ᱯᱩᱨᱟᱹ ᱱᱚᱣᱟ ᱫᱚ ᱢᱟᱱᱮ ᱨᱩᱴᱤ ᱨᱮᱱᱟᱜ ᱜᱮ ᱠᱟᱱᱟ, ᱟᱹᱰᱤ ᱪᱮᱦᱨᱟ ᱵᱩᱡᱷᱟᱹᱜᱼᱟ᱾ ᱫᱚᱢᱮ ᱨᱮᱸᱜᱮᱡ ᱤᱧ ᱠᱟᱱ ᱛᱟᱦᱮᱸᱫ, ᱱᱤᱛᱚᱜ ᱡᱟᱦᱟᱱᱟᱜ ᱜᱮ ᱵᱟᱝ ᱡᱟᱦᱟᱱᱟᱜ ᱜᱮ ᱡᱚᱢ ᱫᱚᱨᱠᱟᱨ᱾ ᱮᱱᱟᱱ 2ᱴᱟ ᱥᱮᱫ ᱫᱟᱠᱟᱧ ᱡᱚᱢ ᱠᱟᱫᱟ ᱛᱚ᱾ ᱨᱩᱴᱤ ᱨᱮᱱᱟᱜ ᱠᱟᱱᱟ, ᱯᱟᱣᱨᱩᱴᱤ ᱨᱮᱱᱟᱜ ᱠᱚ ᱵᱮᱱᱟᱣ ᱠᱟᱜᱼᱟ, ᱵᱮᱥ ᱵᱷᱟᱜᱮ ᱜᱮ ᱵᱩᱡᱷᱟᱹᱜᱼᱟ᱾ ᱱᱚᱜᱼᱚᱭ ᱱᱤᱛᱚᱜ 6:30 ᱵᱟᱡᱟᱜ ᱠᱟᱱᱟ, ᱱᱚᱜᱼᱚᱭ ᱪᱟ ᱞᱮ ᱧᱩᱭᱮᱫᱼᱟ᱾ ᱵᱟᱹᱵᱩ ᱱᱤᱛᱚᱜ ᱜᱮ ᱡᱟᱹᱯᱤᱫ ᱠᱷᱚᱱᱟᱜ ᱵᱮᱨᱮᱫ ᱮᱱᱟ᱾ ᱵᱤᱴᱩ, ᱦᱩᱛᱩᱢ ᱦᱮᱡ ᱟᱠᱟᱱᱟ? ᱵᱟᱭ ᱨᱚᱲ ᱮᱫᱟ᱾ ᱴᱷᱤᱠ ᱜᱮᱭᱟ, ᱛᱚᱵᱮ ᱪᱟ ᱧᱩ ᱦᱩᱭ ᱞᱮᱱ ᱜᱮ᱾